ᱮ ᱜᱚ, ᱮ, ᱟᱢ ᱫᱚ ᱪᱮᱫ ᱮᱢ ᱪᱤᱠᱟᱹᱭᱮᱫᱼᱟ ᱢᱟᱥᱮ? ᱮ ᱜᱚ, ᱵᱟᱢ ᱧᱮᱞᱤᱧ ᱠᱟᱱᱟ, ᱥᱚᱡᱚᱜ ᱠᱟᱹᱱᱟᱹᱧ᱾ ᱥᱚᱡᱚᱜ ᱠᱟᱱᱟᱢ? ᱟᱢ ᱜᱮᱛᱚᱢ ᱞᱟᱹᱭᱟᱫᱤᱧᱟ ᱥᱟᱯᱲᱟᱜ ᱢᱮ᱾ ᱛᱤᱨᱤᱧ ᱢᱮᱛᱟᱫ ᱢᱮᱭᱟ ᱢᱟ? ᱛᱤᱨᱤᱧ ᱢᱮᱛᱟᱫ? ᱮᱱᱟᱝ ᱧᱚᱜ ᱨᱮ᱾ ᱮᱱᱟᱝ ᱧᱚᱜ ᱨᱮ ᱥᱮ? ᱛᱟᱞᱟ ᱜᱷᱚᱱᱴᱟ ᱜᱟᱱ ᱦᱩᱭᱱᱟ᱾ ᱦᱮᱸ, ᱤᱧ ᱥᱚᱡᱽ ᱠᱟᱛᱮ, ᱤᱧ ᱦᱟᱱᱟ ᱯᱩᱲᱤᱭᱟᱹ ᱥᱮᱫ ᱠᱷᱚᱡ ᱫᱟᱬᱟ ᱵᱟᱲᱟ ᱠᱟᱛᱮ ᱤᱧ ᱨᱩᱣᱟᱹᱲ ᱦᱮᱡ ᱮᱱᱟ᱾ ᱮᱱᱛᱮ ᱨᱮᱦᱚᱸ ᱟᱢ ᱫᱚᱢ ᱱᱟᱹᱠᱤᱡᱚᱜ ᱠᱟᱱ ᱜᱮᱭᱟ᱾ ᱞᱤᱯᱤᱥᱴᱤᱠ ᱮᱢ ᱞᱟᱜᱟᱣ ᱠᱟᱜ ᱥᱮ? ᱱᱚᱜᱼᱚᱭ ᱫᱚ᱾ ᱯᱟᱜᱽᱨᱟ, ᱯᱟᱜᱽᱨᱟ ᱢᱟ ᱯᱟᱜᱽᱨᱟ ᱛᱟᱢ, 5 ᱠᱤᱞᱳᱣᱟᱜ ᱯᱟᱜᱽᱨᱟ, ᱚᱱᱟ ᱜᱚᱜ ᱜᱚᱜ ᱛᱮᱜᱮᱢ ᱞᱟᱸᱜᱟ ᱪᱟᱵᱟᱜᱼᱟ᱾ ᱮ ᱜᱚ, ᱱᱚᱣᱟ ᱫᱚ ᱧᱮᱞ ᱜᱮᱥᱮ ᱧᱮᱞᱚᱜ ᱠᱟᱱᱟ ᱱᱚᱝᱠᱟ, ᱦᱮᱞᱮ ᱵᱟᱝ ᱦᱟᱢᱟᱞᱟ᱾ ᱪᱚᱞᱚ, ᱪᱚᱞᱚ, ᱚᱱᱟ ᱤᱭᱟᱹ ᱫᱚ ᱚᱠᱟᱭᱮᱱ ᱛᱟᱢᱟ? ᱫᱤᱯᱤᱞ? ᱴᱷᱤᱞᱤ? ᱦᱳᱭ᱾ ᱢᱮᱱᱟᱜ ᱛᱤᱧᱟ᱾ ᱢᱮᱱᱟᱜ ᱛᱟᱢᱟ, ᱫᱚᱦᱚ ᱵᱟᱭ ᱠᱟᱜ ᱢᱮ᱾ ᱟᱹᱜᱩᱭ ᱢᱮ ᱞᱚᱜᱚᱱ, ᱤᱧ ᱢᱟᱲᱟᱝ ᱤᱧ ᱧᱮᱞ ᱞᱮᱜᱮ᱾ ᱟᱢ ᱜᱮ ᱪᱟᱞᱟᱜ ᱢᱮ, ᱟᱹᱜᱩᱭ ᱢᱮ᱾ ᱵᱟᱝᱟ, ᱟᱢ ᱟᱹᱜᱩᱭ ᱢᱮ᱾ ᱮ ᱜᱚ! ᱦᱮᱸ? ᱪᱮᱫ ᱠᱷᱟᱹᱛᱤᱨ ᱮᱢ ᱮᱱᱮᱡ ᱦᱚᱪᱚᱧ ᱠᱟᱱᱟ ᱱᱚᱝᱠᱟ ᱫᱚ? ᱦᱮᱸ, ᱪᱮᱫ ᱠᱷᱟᱹᱛᱤᱨ ᱤᱧ ᱮᱱᱮᱡ ᱦᱚᱪᱚᱭᱮᱫ ᱢᱮᱭᱟ? ᱢᱟᱱᱮ, ᱢᱟᱹᱞᱩᱢ ᱜᱮ ᱵᱟᱹᱱᱩᱜᱼᱟ᱾ ᱢᱟᱹᱞᱩᱢ ᱜᱮ ᱵᱟᱹᱱᱩᱜᱼᱟ ᱥᱮ? ᱤᱧ ᱢᱟᱢ ᱞᱟᱹᱭᱟᱫᱤᱧᱟ ᱥᱟᱡᱟᱣ ᱥᱟᱯᱲᱟᱜ ᱢᱮ ᱜᱚ᱾ ᱟᱨ ᱮᱱᱮᱡ ᱟᱞᱟᱝ᱾ ᱟᱪᱪᱷᱟ, ᱤᱱᱟᱹ ᱛᱮᱫ ᱜᱮ, ᱦᱮᱸ? ᱟᱫᱚ ᱟᱨᱦᱚᱸ ᱴᱷᱤᱞᱤ ᱫᱤᱯᱤᱞᱮᱢ ᱞᱟᱹᱭᱟᱫᱤᱧᱟ, ᱠᱟᱹᱦᱱᱩ ᱢᱟᱛᱮ᱾ ᱟᱪᱪᱷᱟ, ᱮᱱᱮᱡ ᱮᱱᱮᱡ ᱛᱮᱢ ᱟᱹᱜᱩᱧ ᱠᱟᱱᱟ᱾ ᱪᱮᱫ ᱠᱷᱟᱹᱛᱤᱨ ᱦᱟᱸᱜ ᱞᱟᱝ ᱮᱱᱮᱡᱮᱜᱼᱟ, ᱪᱮᱫᱟᱜ ᱞᱟᱝ ᱮᱱᱮᱡᱮᱜᱼᱟ, ᱚᱠᱟ ᱥᱮᱱ ᱞᱟᱝ ᱥᱮᱱᱚᱜ ᱠᱟᱱᱟ, ᱚᱱᱟ ᱠᱚᱫᱚ ᱵᱟᱢ ᱵᱟᱲᱟᱭᱟ᱾ ᱢᱚᱴᱮ ᱢᱚᱴᱮ ᱵᱟᱹᱧ ᱵᱟᱲᱟᱭᱟ᱾ ᱛᱚᱵᱮᱧ ᱞᱟᱹᱭᱟᱢ ᱠᱟᱱᱟ, ᱟᱸᱡᱚᱢ ᱢᱮ᱾ ᱵᱮᱥ ᱴᱷᱤᱠ ᱟᱸᱡᱚᱢ ᱢᱮ᱾ ᱦᱮᱸ, ᱟᱢ ᱫᱚᱢ ᱦᱤᱲᱤᱧ ᱠᱮᱜᱼᱟ᱾ ᱪᱮᱫ? ᱫᱟᱨᱟᱭ ᱠᱟᱱ 25 ᱛᱟᱹᱨᱤᱠᱷ ᱡᱟᱛᱨᱟ ᱚᱠᱟᱨᱮ ᱦᱩᱭᱩᱜᱼᱟ, ᱞᱟᱹᱭ ᱢᱮᱥᱮ? ᱤᱴᱟᱹᱦᱟᱹᱨᱤ᱾ ᱤᱴᱟᱹᱦᱟᱹᱨᱤ ᱫᱷᱩᱞᱟᱹᱴ ᱨᱮ ᱡᱟᱛᱨᱟ ᱦᱩᱭᱩᱜᱼᱟ᱾ ᱦᱮᱸ᱾ ᱚᱱᱟ ᱢᱟᱧ ᱞᱟᱹᱭ ᱠᱟᱜ ᱢᱮ᱾ ᱦᱮᱸ, ᱪᱮᱫ ᱡᱟᱛᱨᱟ ᱦᱟᱸᱜ ᱦᱩᱭᱩᱜᱼᱟ, ᱢᱟᱥᱮ ᱞᱟᱹᱭ ᱢᱮ? ᱫᱷᱟᱹᱨᱛᱤ ᱨᱮ ᱡᱤᱣᱤᱫ ᱛᱟᱦᱮᱱ ᱵᱷᱳᱨ᱾ ᱦᱮᱸ᱾ ᱛᱟᱺᱜᱤ ᱠᱟᱜ ᱟᱹᱧ ᱜᱟᱛᱮ ᱟᱢᱟᱜ ᱥᱟᱠᱚᱢ ᱥᱤᱸᱫᱩᱨ᱾ ᱱᱚᱣᱟ ᱫᱚ ᱦᱩᱭᱩᱜ ᱠᱟᱱᱟ ᱢᱟᱨᱟᱝ ᱵᱩᱨᱩ ᱢᱟᱨᱥᱟᱞ ᱚᱯᱮᱨᱟ᱾ ᱦᱩᱭᱱᱟ? ᱟᱢ ᱜᱮ ᱟᱫᱚ ᱡᱟᱛᱨᱟ ᱞᱮᱠᱟᱢ ᱞᱟᱹᱭ ᱜᱚᱫᱮᱜᱼᱟ᱾ ᱚᱸᱰᱮ ᱜᱮ ᱚᱱᱮ ᱡᱮ 25 ᱛᱟᱹᱨᱤᱠᱷ ᱧᱤᱫᱟᱹ ᱟᱸᱜᱟ ᱵᱟᱠᱷᱨᱟ ᱛᱮ ᱡᱟᱛᱨᱟ ᱥᱟᱯᱲᱟᱣ ᱟᱠᱟᱱᱟ᱾ ᱦᱳᱭ᱾ ᱢᱮᱱᱠᱷᱟᱱ ᱫᱤᱱ ᱵᱮᱲᱟ, ᱫᱤᱱ ᱵᱮᱲᱟ ᱫᱚ ᱪᱮᱫ? ᱥᱤᱧ ᱵᱮᱲᱟ ᱚᱠᱟ ᱡᱟᱦᱟᱸ ᱵᱚᱱ ᱢᱮᱛᱟᱜ ᱠᱟᱱᱟ, ᱦᱮᱸ, ᱠᱟᱹᱦᱰᱩᱢ ᱠᱚ ᱧᱩᱨ ᱢᱮ, ᱡᱟ ᱪᱩᱠᱟᱹᱜ ᱠᱚ ᱧᱩᱨ ᱢᱮ, ᱪᱩᱠᱟᱹᱜ ᱠᱚ ᱯᱚᱥᱟᱜ ᱢᱮ, ᱡᱷᱚᱛᱚᱱᱟᱜ ᱮᱱᱮᱡ ᱮ ᱯᱨᱮᱠᱴᱤᱥ ᱮᱜᱼᱟᱭ ᱡᱮ, ᱢᱟᱱᱮ ᱪᱩᱠᱟᱹᱜ ᱠᱮᱴ ᱠᱮᱴᱮ ᱥᱟᱵ ᱠᱟᱜᱼᱟᱭ ᱱᱚᱰᱮ᱾ ᱦᱳᱭ, ᱱᱟ ᱟᱢᱮᱢ ᱦᱟᱛᱟᱣ ᱠᱟᱹᱫᱤᱧᱟ ᱛᱚ᱾ ᱤᱧ ᱪᱮᱫ ᱛᱤᱧ ᱠᱷᱟᱹᱛᱤᱨ ᱦᱟᱛᱟᱣ ᱥᱟᱵ ᱤᱧ ᱢᱟᱱᱟᱭᱮᱫ ᱢᱮᱭᱟ, ᱚᱱᱟ ᱟᱸᱡᱚᱢ ᱢᱮ᱾ 3 ᱴᱟᱲᱟᱝ ᱚᱠᱛᱚ, 25 ᱛᱟᱹᱨᱤᱠᱷ ᱦᱤᱞᱳᱜ, ᱥᱤᱧ ᱵᱮᱲᱟ, ᱯᱟᱨᱚᱢ ᱯᱟᱨᱚᱢ ᱜᱷᱟᱹᱴᱤ ᱯᱟᱨᱚᱢ 12 ᱯᱩᱨᱩ ᱯᱟᱨᱚᱢ, ᱜᱷᱟᱹᱴᱤ ᱜᱷᱟᱹᱴᱤ, ᱢᱤᱫ ᱜᱷᱟᱹᱴᱤ ᱵᱟᱝᱟ, ᱵᱟᱨ ᱜᱷᱟᱹᱴᱤ ᱵᱟᱝᱟ, 52 ᱜᱷᱟᱹᱴᱤ᱾ ᱥᱟᱹᱨᱤ? 52 ᱜᱷᱟᱹᱴᱤ ᱯᱟᱨᱚᱢ ᱠᱷᱚᱱ ᱛᱟᱢᱥᱟ ᱯᱟᱹᱴᱤ ᱠᱚ ᱦᱤᱡᱩᱜ ᱠᱟᱱᱟ, ᱤᱛᱟᱹᱦᱟᱹᱨᱤ ᱫᱷᱩᱞᱟᱹᱴ ᱢᱟᱴᱷ ᱛᱮ᱾ ᱨᱚᱲ ᱠᱚ ᱵᱟᱹᱧ ᱜᱟᱱ ᱞᱮᱫ᱾ ᱮ ᱵᱟᱵᱟ ᱨᱮ, ᱤᱴᱟᱹᱦᱟᱹᱨᱤ ᱫᱷᱩᱞᱟᱹᱴ ᱢᱟᱴᱷ ᱛᱮ? ᱦᱳᱭ, ᱤᱴᱟᱹᱦᱟᱹᱨᱤ ᱫᱷᱩᱞᱟᱹᱴ ᱢᱟᱴᱷ ᱛᱮ ᱛᱟᱢᱥᱟ ᱯᱟᱹᱴᱤ ᱠᱚ ᱦᱤᱡᱩᱜ ᱠᱟᱱᱟ, ᱯᱟᱨᱚᱢ ᱠᱟᱛᱮᱫ ᱵᱩᱨᱩ ᱵᱩᱨᱩ ᱯᱟᱨᱚᱢ, 12 ᱵᱩᱨᱩ ᱯᱟᱨᱚᱢ᱾ ᱮ ᱜᱚ, ᱤᱧ ᱢᱟ ᱟᱹᱰᱤ ᱡᱳᱨᱤᱧ ᱮᱱᱮᱡᱟ ᱦᱟᱸᱜ᱾ ᱮᱱᱮᱡᱟᱢ ᱛᱚ? ᱟᱨ ᱩᱱᱠᱩ ᱡᱮ ᱜᱷᱟᱹᱴᱤ ᱯᱟᱨᱚᱢ ᱠᱷᱚᱡ ᱠᱚ ᱦᱤᱡᱩᱜ ᱫᱚ, 52 ᱜᱷᱟᱹᱴᱤ ᱯᱟᱨᱚᱢ ᱠᱷᱚᱡ, ᱩᱱᱠᱩ ᱫᱚ ᱪᱩᱠᱟᱹᱜ ᱠᱚ ᱱᱚᱝᱠᱟ ᱠᱮᱴ ᱠᱮᱴᱮ ᱥᱟᱵ ᱠᱟᱛᱮᱫ ᱴᱷᱤᱞᱤ ᱫᱚ ᱵᱟᱠᱚ ᱫᱤᱯᱤᱞᱟ, ᱩᱱᱠᱩ ᱫᱚ ᱯᱩᱨᱟᱹ ᱠᱚ ᱟᱲᱟᱜ ᱜᱤᱰᱤᱭᱟ᱾ ᱡᱟᱦᱟᱱᱟᱜ ᱜᱮᱠᱚ ᱦᱟᱸᱜ ᱠᱚ ᱫᱤᱯᱤᱞᱟ ᱱᱚᱰᱮ ᱴᱷᱤᱞᱤ ᱠᱚ ᱟᱲᱟᱜ ᱜᱤᱰᱤ ᱠᱟᱛᱮᱫ ᱠᱚ ᱞᱩᱦᱩᱠᱟ ᱱᱚᱰᱮ᱾ ᱪᱚᱨᱚᱠ, ᱦᱮᱸ, ᱱᱩᱱᱟᱹᱜ ᱪᱚᱨᱚᱠ ᱥᱟᱡᱟᱣ ᱥᱟᱯᱲᱟᱣ, ᱦᱮᱸ᱾ ᱟᱨ ᱴᱷᱤᱞᱤ ᱠᱚ ᱫᱤᱯᱤᱞ, ᱟᱹᱰᱤ ᱪᱮᱦᱨᱟ ᱠᱚ ᱧᱮᱞᱚᱜ᱾ ᱤᱧ ᱛᱟᱢᱥᱟ ᱮᱱᱮᱡ ᱠᱚᱲᱟ ᱞᱮᱠᱟᱧ ᱧᱮᱞᱚᱜ ᱠᱟᱱᱟ᱾ ᱦᱮᱸ, ᱯᱩᱨᱟᱹ᱾ ᱦᱮᱸ? ᱟᱨ ᱤᱧ, ᱦᱮᱸ ᱜᱚ, ᱤᱧ ᱜᱮ ᱦᱤᱡᱩᱜ ᱢᱮ᱾ ᱦᱮᱸ, ᱟᱢ ᱦᱚᱸ ᱯᱩᱨᱟᱹ ᱛᱟᱢᱥᱟ ᱮᱱᱮᱡ ᱠᱩᱲᱤ ᱞᱮᱠᱟᱢ ᱧᱮᱞᱚᱜ ᱠᱟᱱᱟ᱾ ᱤᱱ ᱦᱤᱞᱳᱜ ᱫᱚ, ᱦᱮᱸ, ᱤᱧ ᱫᱚ ᱦᱟᱸᱜ ᱢᱟᱲᱟᱝ ᱥᱮᱫ ᱨᱮ ᱛᱩᱢᱫᱟᱜ, ᱯᱟᱹᱪᱷᱞᱟᱹ ᱥᱮᱫ ᱨᱮ ᱴᱟᱢᱟᱠ, ᱡᱟᱸᱜᱟ ᱨᱮᱫᱚ ᱜᱷᱩᱲᱤ, ᱦᱮᱸ᱾ ᱴᱷᱟᱭᱚᱝ ᱴᱷᱟᱭᱚᱝ ᱤᱧ ᱨᱩᱭᱟ, ᱜᱟᱰᱩᱢ ᱜᱟᱰᱩᱢ ᱤᱧ ᱨᱩᱭᱟ, ᱱᱚᱝᱠᱟᱧ ᱨᱩᱭᱟ, ᱦᱮᱸ᱾ ᱜᱩᱲᱫᱟᱹᱣ ᱟᱛᱮ ᱮᱢ ᱮᱱᱮᱡᱟ᱾ ᱮ ᱜᱚ᱾ ᱦᱮᱸ᱾ ᱤᱧ ᱦᱚᱸ ᱤᱠᱲᱩ ᱟᱛᱮ, ᱥᱚᱦᱚᱨ ᱟᱛᱮ, ᱜᱩᱲᱫᱟᱹᱣ ᱟᱛᱮ ᱤᱧ ᱮᱱᱮᱡᱟ᱾ ᱟᱪᱪᱷᱟ, ᱟᱪᱪᱷᱟ, ᱴᱷᱤᱠ ᱜᱮᱭᱟ, ᱟᱹᱰᱤ ᱱᱟᱯᱟᱭ ᱠᱟᱛᱷᱟ, ᱦᱮᱸ᱾ ᱦᱮᱸ᱾ ᱛᱚᱵᱮ ᱱᱚᱣᱟ ᱫᱚ ᱛᱮᱦᱮᱧ ᱫᱚᱞᱟᱝ ᱯᱨᱮᱠᱴᱤᱥ ᱠᱮᱜᱼᱟ ᱵᱷᱟᱹᱜᱤ ᱧᱚᱜ᱾ ᱵᱷᱟᱹᱜᱤ ᱧᱚᱜ ᱞᱟᱝ ᱯᱨᱮᱠᱴᱤᱥ ᱠᱮᱜᱼᱟ᱾ ᱟᱞᱚᱢ ᱦᱤᱲᱤᱧᱟ᱾ ᱦᱮᱸ᱾ ᱪᱮᱫ ᱟᱢ ᱫᱚᱢ ᱦᱤᱲᱤᱧ ᱜᱮᱭᱟ ᱟᱹᱰᱤ ᱫᱷᱟᱣ᱾ ᱢᱟᱲᱟᱝ ᱫᱷᱟᱣ ᱦᱚᱸ ᱚᱱᱠᱟ ᱢᱤᱫᱴᱟᱝ ᱫᱩᱞᱟᱹᱴ ᱤᱧ ᱤᱫᱤ ᱢᱮᱭᱟ ᱢᱮᱱᱛᱮ ᱦᱤᱲᱤᱧ ᱠᱟᱜ ᱛᱮᱢ ᱦᱟᱱᱮᱢ ᱩᱴᱷᱟᱹᱣ ᱟᱠᱟᱱᱟ ᱟᱢ ᱫᱚ᱾ ᱚᱠᱟᱛᱮ ᱢᱟᱥᱮ? ᱦᱟᱱᱮ ᱵᱤᱨ᱾ ᱥᱟᱠᱟᱢ ᱟᱹᱜᱩᱢ ᱩᱴᱷᱟᱹᱣ ᱟᱠᱟᱱᱟ, ᱥᱟᱦᱟᱱ ᱠᱚᱢ ᱟᱹᱜᱩᱭᱮᱜᱼᱟ, ᱞᱟᱹᱭᱮᱜ ᱟᱢ ᱤᱧ ᱢᱟᱧ ᱦᱤᱲᱤᱧ ᱠᱮᱫ᱾ ᱮᱱ ᱦᱤᱞᱳᱜ ᱦᱚᱸ ᱵᱟᱞᱟᱝ ᱪᱟᱞᱟᱣ ᱞᱮᱱᱟ᱾ ᱵᱩᱡᱷᱟᱹᱣ? ᱱᱤᱭᱟᱹ ᱫᱷᱟᱣ ᱫᱚ ᱟᱞᱚᱢ ᱦᱤᱲᱤᱧᱟ, 25 ᱛᱟᱹᱨᱤᱠᱷ ᱥᱤᱧ ᱵᱮᱲᱟ 3 ᱴᱟᱲᱟᱝ ᱚᱠᱛᱚ, ᱦᱮᱸ, ᱛᱟᱢᱥᱟ ᱮᱱᱮᱡ ᱦᱩᱭᱩᱜᱼᱟ᱾ ᱚᱱᱟ ᱥᱟᱞᱟᱜ ᱛᱮ ᱱᱟᱱᱟ ᱦᱩᱱᱟᱹᱨ ᱠᱷᱮᱞ ᱢᱮᱱᱟᱜᱼᱟ᱾ ᱦᱮᱸ, ᱜᱤᱫᱽᱨᱟᱹ ᱠᱚᱣᱟᱜ᱾ ᱡᱟᱦᱟᱸᱭ ᱛᱟᱢᱥᱟ ᱠᱚ ᱧᱮᱞᱟ, ᱟᱹᱰᱤ ᱵᱮᱥ ᱠᱟᱛᱷᱟ, ᱛᱟᱢᱥᱟ ᱢᱟ ᱦᱟᱸᱜ ᱡᱷᱚᱛᱚ ᱦᱚᱲ ᱜᱮᱠᱚ ᱧᱮᱞᱟ᱾ ᱚᱱᱟ ᱥᱟᱞᱟᱜ ᱛᱮ ᱜᱤᱫᱽᱨᱟᱹ ᱵᱟᱠᱷᱨᱟ ᱫᱚ ᱜᱤᱫᱽᱨᱟᱹ ᱫᱟᱹᱲ ᱠᱚ ᱢᱮᱱᱟᱜᱼᱟ, ᱵᱤᱥᱠᱩᱴ ᱜᱮᱨ ᱠᱚ ᱢᱮᱱᱟᱜᱼᱟ, ᱟᱨᱦᱚᱸ ᱮᱢᱟᱱ ᱛᱮᱢᱟᱱᱟᱜ ᱢᱮᱱᱟᱜᱼᱟ, ᱡᱷᱚᱛᱚ ᱵᱟᱹᱧ ᱞᱟᱹᱭᱮᱜᱼᱟ᱾ ᱦᱮᱸ, ᱠᱩᱲᱤ ᱜᱤᱫᱽᱨᱟᱹ ᱵᱟᱠᱷᱨᱟ ᱦᱚᱸ ᱦᱮᱱᱟᱜ ᱠᱟᱜᱼᱟ᱾ ᱟᱪᱪᱷᱟ᱾ ᱟᱨᱦᱚᱸ ᱚᱱᱟ ᱥᱟᱞᱟᱜ ᱛᱮ ᱨᱟᱛᱟ ᱠᱩᱲᱤ, ᱨᱟᱛᱟ ᱠᱚᱲᱟ, ᱡᱩᱣᱟᱹᱱ ᱠᱩᱲᱤ, ᱡᱩᱣᱟᱹᱱ ᱠᱚᱲᱟ, ᱰᱟᱺᱜᱩᱣᱟᱹ ᱠᱩᱲᱤ, ᱰᱟᱺᱜᱩᱣᱟᱹ ᱠᱚᱲᱟ, ᱵᱟᱹᱦᱩ ᱠᱩᱲᱤ, ᱵᱟᱹᱦᱩᱣᱟᱱ ᱠᱚᱲᱟ᱾ ᱵᱟᱹᱦᱩᱣᱟᱱ ᱠᱚᱲᱟ᱾ ᱡᱚᱛᱚ ᱨᱚᱠᱚᱢ ᱠᱚᱣᱟᱜ ᱮᱱᱮᱡ ᱠᱚ ᱢᱮᱱᱟᱜ ᱠᱟᱜᱼᱟ᱾ ᱚᱱᱟ ᱥᱟᱞᱟᱜ ᱛᱮ ᱱᱟᱱᱟ ᱦᱩᱱᱟᱹᱨ ᱠᱷᱮᱞ ᱢᱮᱱᱟᱜ ᱠᱟᱜᱼᱟ᱾ ᱮ ᱵᱟᱵᱟ ᱨᱮ, ᱤᱧ ᱢᱟ ᱢᱚᱴᱮ ᱢᱚᱴᱮ ᱵᱟᱹᱧ ᱦᱤᱲᱤᱧᱟ᱾ ᱟᱞᱚᱢ ᱦᱤᱲᱤᱧᱟ᱾ ᱟᱨᱦᱚᱸ ᱡᱚᱛᱚ ᱠᱷᱚᱡ ᱟᱴᱨᱟᱠᱥᱚᱱ ᱡᱤᱱᱤᱥ ᱟᱨᱦᱚᱸ ᱢᱤᱫᱴᱟᱝ ᱢᱮᱱᱟᱜᱼᱟ, ᱥᱟᱭᱠᱮᱞ ᱨᱮᱥ᱾ ᱱᱚᱝᱠᱟ ᱠᱚ ᱨᱮᱥᱟ, ᱦᱮᱸ, ᱱᱚᱝᱠᱟ ᱠᱚ ᱨᱮᱥᱟ, ᱪᱟᱠᱟ ᱚᱰᱚᱠ ᱜᱚᱫᱚᱜ ᱨᱮᱦᱚᱸ ᱠᱚ ᱨᱮᱥ ᱜᱮᱭᱟ᱾ ᱮ ᱜᱚ, ᱚᱱᱠᱟ ᱛᱮᱫᱚ ᱪᱤᱠᱟᱹ ᱪᱟᱹᱞᱩᱜᱼᱟ? ᱵᱟᱝᱟ, ᱚᱱᱠᱟᱧ ᱧᱮᱞ ᱠᱟᱜ ᱠᱚᱣᱟ ᱥᱮ, ᱢᱤᱫ ᱫᱷᱟᱣ ᱫᱤᱱ ᱠᱟᱞᱚᱢ ᱠᱚ ᱨᱮᱥᱮᱫ ᱛᱟᱦᱮᱸᱜᱼᱟ, ᱪᱟᱠᱟ ᱜᱩᱰᱨᱟᱹᱣ ᱚᱰᱚᱠ ᱮᱱ ᱛᱟᱭᱟ᱾ ᱦᱮᱸ, ᱜᱩᱰᱨᱟᱹᱣ ᱜᱩᱰᱨᱟᱹᱣ ᱛᱮ ᱪᱟᱞᱟᱣ ᱮᱱᱟ 2 ᱠᱤᱞᱳᱢᱤᱴᱟᱨ᱾ ᱛᱚᱵᱮ ᱚᱱᱟ ᱥᱚᱢᱚᱭ ᱧᱩᱨ ᱮᱱᱟ? ᱵᱟᱭ ᱧᱩᱨ ᱞᱮᱱᱟ, ᱚᱱᱠᱟ ᱜᱮᱭ ᱫᱟᱹᱲ ᱠᱟᱜ, ᱚᱱᱠᱟ ᱜᱮ ᱜᱩᱰᱨᱟᱹᱜ ᱠᱟᱱ ᱛᱟᱭ ᱜᱮᱭᱟ᱾ ᱢᱟᱱᱮ ᱩᱱᱤ ᱪᱟᱠᱟ ᱫᱚ, ᱢᱟᱱᱮ ᱥᱟᱭᱠᱮᱞ ᱫᱚᱭ ᱦᱤᱲᱤᱧ ᱠᱟᱜᱼᱟᱭ, ᱪᱟᱠᱟ ᱫᱚ ᱜᱩᱰᱨᱟᱹᱣ ᱟᱠᱟᱱ ᱛᱤᱧᱟ᱾ ᱵᱩᱡᱷᱟᱹᱣ? ᱠᱟᱛᱷᱟᱢ ᱵᱩᱡᱷᱟᱹᱣ ᱠᱮᱫᱟ? ᱦᱮᱸ? ᱤᱧ ᱡᱩᱫᱤ ᱱᱚᱝᱠᱟᱧ ᱡᱳᱨᱤᱧ ᱫᱟᱹᱲ ᱠᱟᱜᱼᱟ, ᱡᱳᱨᱤᱧ ᱫᱟᱹᱲ ᱠᱟᱜᱼᱟ, ᱦᱮᱸ? ᱡᱟᱸᱜᱟ ᱯᱚᱴᱚᱡ ᱠᱚᱜ ᱛᱤᱧᱟ, ᱮᱱᱛᱮ ᱨᱮᱦᱚᱸᱧ ᱫᱟᱹᱲ ᱠᱟᱜ ᱜᱮᱭᱟ᱾ ᱦᱮᱸ, ᱤᱧ ᱢᱟᱧ ᱵᱟᱹᱧ ᱴᱷᱤᱠᱟᱹ ᱠᱟᱜᱼᱟ ᱡᱟᱸᱜᱟ ᱯᱚᱴᱚᱡ ᱟᱠᱟᱱ ᱛᱤᱧᱟ᱾ ᱮ ᱵᱟᱯ ᱨᱮ᱾ ᱠᱟᱛᱷᱟᱢ ᱵᱩᱡᱷᱟᱹᱣ ᱠᱮᱜᱼᱟ? ᱚᱱᱮ ᱚᱱᱠᱟ ᱠᱟᱛᱷᱟ, ᱦᱮᱸ? ᱚᱱᱟ ᱠᱷᱟᱹᱛᱤᱨ ᱛᱟᱢᱥᱟ ᱮᱱᱮᱡ ᱵᱟᱠᱷᱨᱟ ᱛᱮᱦᱮᱧ ᱫᱚᱞᱟᱝ ᱯᱨᱮᱠᱴᱤᱥ ᱠᱮᱜᱼᱟ ᱵᱷᱟᱹᱜᱤ ᱧᱚᱜ, ᱦᱮᱸ? ᱟᱨ ᱚᱠᱚᱭ ᱠᱚ ᱯᱨᱮᱠᱴᱤᱥ ᱞᱟᱝ ᱢᱮᱛᱟ ᱠᱚᱣᱟ? ᱥᱟᱱᱟᱢ ᱦᱚᱲ ᱠᱚ ᱞᱟᱝ ᱢᱮᱛᱟ ᱠᱚᱣᱟ᱾ ᱦᱳᱭ, ᱥᱟᱱᱟᱢ ᱦᱚᱲ ᱠᱚ ᱡᱟᱦᱟᱸᱭ ᱠᱚᱯᱮ ᱥᱮᱴᱮᱨᱚᱜᱼᱟ ᱤᱴᱟᱹᱦᱟᱹᱨᱤ ᱫᱩᱞᱟᱹᱲ 25 ᱛᱟᱹᱨᱤᱠᱷ ᱥᱤᱧ ᱵᱮᱲᱟ 3 ᱴᱟᱲᱟᱝ, ᱢᱮᱱᱫᱚ 3 ᱴᱟᱲᱟᱝ ᱚᱠᱛᱚ, ᱦᱮᱸ᱾ ᱦᱳᱭ, ᱦᱳᱭ᱾ ᱦᱤᱡᱩᱜ ᱟᱯᱮ, ᱛᱟᱢᱥᱟ ᱠᱚᱯᱮ ᱮᱱᱮᱡ ᱠᱷᱟᱱ, ᱦᱮᱸ᱾ ᱴᱤᱢ ᱢᱟ ᱦᱟᱸᱜ ᱠᱚ ᱦᱤᱡᱩᱜᱼᱟ, ᱚᱱᱟ ᱵᱷᱮᱜᱟᱨ ᱠᱟᱛᱷᱟ, ᱦᱮᱸ᱾ ᱵᱟᱵᱚᱱ ᱜᱷᱟᱹᱴᱤ, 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 ᱚᱱᱠᱟ ᱫᱚ ᱵᱟᱝ, ᱟᱢ ᱫᱚ ᱵᱟᱢ ᱜᱟᱱᱮᱜᱼᱟ ᱞᱟᱹᱭ᱾ ᱛᱚᱵᱮ? ᱯᱩᱭᱞᱩ ᱫᱚᱢ ᱞᱟᱹᱭᱟ, ᱦᱮᱸ᱾ ᱵᱩᱨᱩ ᱵᱩᱨᱩ ᱜᱮᱞᱵᱟᱨ ᱵᱩᱨᱩ ᱯᱟᱨᱚᱢ ᱠᱟᱛᱮ ᱥᱟᱺᱜᱤᱧ ᱫᱤᱥᱚᱢ ᱠᱷᱚᱱ ᱠᱚ ᱥᱮᱴᱮᱨᱚᱜ ᱠᱟᱱᱟ᱾ ᱦᱮᱸ᱾ ᱦᱮᱸ, ᱛᱟᱢᱥᱟ ᱮᱱᱮᱡ ᱯᱟᱹᱴᱤ, ᱟᱪᱪᱷᱟ᱾ ᱚᱱᱟ ᱢᱤᱫᱴᱟᱝ, ᱦᱮᱸ᱾ ᱤᱱᱟᱹ ᱛᱟᱭᱚᱢ ᱟᱨ ᱢᱤᱫᱴᱟᱝ ᱮᱢ ᱞᱟᱹᱭᱟ, ᱜᱷᱟᱹᱴᱤ ᱜᱷᱟᱹᱴᱤ ᱵᱟᱵᱚᱱ ᱜᱷᱟᱹᱴᱤ, ᱟᱨᱦᱚᱸ ᱜᱷᱟᱹᱴᱤ, ᱚᱱᱟ ᱪᱮᱛᱟᱱ ᱜᱷᱟᱹᱴᱤ, ᱞᱟᱛᱟᱨ ᱜᱷᱟᱹᱴᱤ, ᱢᱟᱱᱮ ᱢᱟᱨᱟᱝ ᱢᱟᱨᱟᱝ ᱜᱷᱟᱹᱴᱤ ᱯᱟᱨᱚᱢ ᱠᱟᱛᱮ ᱚ, ᱟᱪᱪᱷᱟ᱾ ᱟᱨᱦᱚᱸ ᱠᱚ ᱦᱤᱡᱩᱜ ᱠᱟᱱᱟ ᱱᱚᱰᱮ, ᱱᱚᱰᱮ ᱟᱵᱚᱣᱟᱜ ᱫᱷᱩᱞᱟᱹᱴ ᱢᱟᱴᱷ ᱛᱮ, ᱱᱚᱰᱮ ᱦᱟᱸᱜ ᱛᱟᱢᱥᱟ ᱠᱚ ᱮᱱᱮᱡᱟ᱾ ᱮᱱᱮᱡᱟ᱾ ᱦᱮᱸ, ᱚᱱᱟ ᱢᱤᱫᱴᱟᱝ ᱦᱩᱭᱱᱟ᱾ ᱤᱱᱟᱹ ᱛᱟᱭᱚᱢ ᱵᱟᱫ ᱵᱟᱹᱠᱤ ᱡᱟᱦᱟᱸᱭ ᱠᱚᱯᱮ ᱥᱟᱨᱮᱡ ᱮᱱ ᱛᱟᱵᱚᱱᱟ, ᱮᱱᱮᱡ ᱥᱟᱱᱟ ᱯᱮᱭᱟ, ᱩᱱᱠᱩ ᱦᱤᱡᱩᱜ ᱛᱟᱵᱚᱱ ᱯᱮ, ᱮᱱᱮᱡᱟᱵᱚᱱ ᱢᱮᱥᱟ ᱠᱟᱛᱮ, ᱟᱨᱦᱚᱸ ᱮᱱᱮᱡ ᱦᱚᱸ ᱦᱟᱸᱜ ᱦᱩᱭᱩᱜᱼᱟ᱾ ᱟᱨ ᱧᱤᱫᱟᱹ ᱵᱮᱲᱟ ᱫᱚ ᱡᱟᱛᱨᱟ ᱵᱚ ᱧᱮᱞᱟ᱾ ᱦᱳᱭ, ᱴᱷᱤᱠ ᱜᱮᱭᱟ ᱛᱚᱵᱮ᱾ ᱦᱮᱸ, ᱛᱚᱵᱮ ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱥᱟᱱᱟᱢ ᱠᱚ ᱵᱟᱲᱟᱭ ᱠᱮᱫ ᱛᱟᱵᱚᱱᱟᱯᱮ᱾ ᱟᱨ ᱱᱚᱜᱼᱚᱭ ᱱᱚᱝᱠᱟ ᱦᱟᱸᱜ ᱫᱷᱩᱞᱟᱹᱴ ᱠᱟᱛᱷᱟ ᱞᱤᱧ ᱞᱟᱹᱭ ᱥᱚᱫᱚᱨ ᱠᱮᱫᱼᱟ᱾ 25 ᱛᱟᱹᱨᱤᱠᱷ ᱫᱤᱱ ᱵᱮᱲᱟ, ᱢᱟᱱᱮ ᱥᱤᱧ ᱵᱮᱲᱟ ᱯᱨᱳᱜᱨᱟᱢ ᱪᱮᱫ ᱠᱚ, ᱚᱱᱟᱧ ᱞᱟᱹᱭᱟᱫ ᱯᱮ ᱛᱟᱵᱚᱱᱟ᱾ ᱢᱟ ᱮᱱᱠᱷᱟᱱ ᱯᱨᱮᱠᱴᱤᱥ ᱠᱟᱛᱮ ᱦᱤᱡᱩᱜ ᱛᱟᱵᱚᱱ ᱯᱮ, ᱧᱮᱯᱮᱞ ᱦᱩᱭᱩᱜᱼᱟ ᱛᱚᱵᱮ᱾ ᱦᱮᱸ, ᱤᱴᱟᱹᱦᱟᱹᱨᱤ ᱥᱯᱚᱴ ᱨᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱡᱚᱦᱟᱨ᱾